ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱟᱵᱚ ᱥᱟᱱᱛᱟᱲ ᱥᱚᱢᱟᱡᱽ ᱨᱮᱭᱟᱜ ᱜᱮ ᱢᱤᱫᱴᱟᱝ ᱜᱷᱚᱴᱚᱱᱟ ᱟᱹᱰᱤ ᱟᱭᱢᱟ ᱫᱤᱱ ᱠᱷᱚᱱ ᱤᱭᱩᱴᱤᱭᱩᱵᱽ, ᱯᱷᱮᱥᱵᱩᱠ ᱨᱮ ᱵᱷᱟᱭᱨᱟᱞ ᱟᱠᱟᱱᱟ, ᱥᱮ ᱟᱵᱚ ᱦᱚᱸᱵᱚᱱ ᱵᱟᱰᱟᱭ ᱧᱟᱢ ᱟᱠᱟᱫᱟ᱾ ᱜᱷᱚᱴᱚᱱᱟ ᱫᱚ ᱦᱩᱭᱩᱜ ᱠᱟᱱᱟ, ᱢᱤᱫᱴᱟᱝ ᱟᱭᱳ ᱦᱚᱲ ᱰᱟᱹᱱ ᱢᱚᱱᱮ ᱠᱟᱛᱮ ᱥᱮ ᱰᱟᱹᱱ ᱫᱳᱥ ᱠᱟᱛᱮ ᱠᱚ ᱠᱩᱴᱟᱹᱢ ᱜᱚᱡ ᱠᱟᱫᱮᱭᱟ ᱠᱚ᱾ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ ᱯᱩᱨᱩᱞᱤᱭᱟᱹ ᱡᱮᱞᱟ ᱨᱮᱱᱟᱜ ᱪᱟᱯᱩᱲᱤᱭᱟᱹ ᱟᱛᱳ ᱨᱮ᱾ ᱡᱟᱦᱟᱸᱭ ᱟᱭᱳ ᱦᱚᱲ ᱰᱟᱹᱱ ᱢᱮᱱ ᱠᱟᱛᱮ ᱥᱮ ᱰᱟᱹᱱ ᱫᱳᱥ ᱠᱟᱛᱮ ᱠᱚ ᱠᱩᱴᱟᱹᱢ ᱜᱚᱡ ᱠᱟᱫᱮᱭᱟ, ᱩᱱᱤ ᱟᱭᱳ ᱦᱚᱲᱟᱜ ᱧᱩᱛᱩᱢ ᱫᱚ ᱦᱩᱭᱩᱜ ᱠᱟᱱᱟ ᱯᱚᱫᱚᱵᱤ ᱴᱩᱰᱩ᱾ ᱯᱚᱫᱚᱵᱤ ᱴᱩᱰᱩ ᱫᱚ ᱴᱩᱰᱩ ᱵᱟᱠᱷᱳᱞ ᱨᱤᱱᱤᱡ ᱛᱟᱞᱟᱭᱤᱡ ᱵᱟᱹᱦᱩ ᱠᱩᱲᱤ ᱛᱟᱦᱮᱸ ᱠᱟᱱᱟ᱾ ᱢᱤᱫᱴᱟᱝ ᱠᱩᱲᱤ ᱟᱨ ᱠᱚᱲᱟ ᱜᱤᱫᱽᱨᱟᱹ ᱦᱚᱸ ᱢᱮᱱᱟᱜ ᱠᱤᱱ ᱛᱟᱭᱟ᱾ ᱠᱩᱲᱤ ᱜᱤᱫᱽᱨᱟᱹ ᱩᱢᱮᱨ ᱫᱚ ᱳᱭ 15 ᱵᱚᱪᱷᱚᱨ ᱜᱟᱱ ᱟᱨ ᱠᱚᱲᱟ ᱜᱤᱫᱽᱨᱟᱹ ᱩᱢᱮᱨ ᱫᱚ 8 ᱵᱚᱪᱷᱚᱨ ᱜᱟᱱ᱾ ᱯᱚᱫᱚᱵᱤ ᱴᱩᱰᱩ ᱟᱡ ᱡᱟᱶᱟᱭᱟᱜ ᱢᱚᱪᱟ ᱠᱷᱚᱱ ᱜᱮ ᱟᱸᱡᱚᱢᱚᱜ ᱠᱟᱱᱟ ᱡᱮ ᱟᱡ ᱨᱮᱱ ᱵᱚᱭᱦᱟ ᱥᱮ ᱵᱷᱟᱹᱭ ᱵᱷᱟᱭᱟᱛ ᱠᱚᱜᱮ ᱟᱭᱤᱡ ᱵᱟᱹᱦᱩ ᱫᱚᱠᱚ ᱠᱩᱴᱟᱹᱢ ᱜᱚᱡ ᱠᱟᱫᱮᱭᱟ ᱢᱮᱱᱛᱮ, ᱟᱨ ᱚᱱᱟ ᱦᱚᱸ ᱰᱟᱹᱱ ᱫᱳᱥ ᱠᱟᱛᱮ᱾ ᱡᱟᱦᱟᱸᱭ ᱠᱚ ᱱᱚᱣᱟ ᱵᱟᱹᱲᱤᱡ ᱠᱟᱹᱢᱤ ᱥᱟᱞᱟᱜ ᱡᱚᱯᱲᱟᱣ ᱢᱮᱱᱟᱜ ᱠᱚᱣᱟ, ᱩᱱᱠᱩ ᱵᱟᱨᱮᱛᱮ ᱠᱟᱛᱷᱟ ᱠᱚ ᱟᱸᱡᱚᱢ ᱠᱟᱛᱮ ᱢᱚᱱᱮ ᱦᱩᱭᱩᱜ ᱠᱟᱱᱟ ᱡᱮ ᱩᱱᱠᱩ ᱫᱚ ᱢᱟᱲᱟᱝ ᱠᱷᱚᱱᱟᱜ ᱜᱮ ᱠᱨᱤᱢᱤᱱᱟᱞ ᱢᱟᱭᱤᱱᱰ ᱨᱮᱱ ᱦᱚᱲ ᱜᱮᱠᱚ ᱛᱟᱦᱮᱸ ᱠᱟᱱᱟ᱾ ᱱᱚᱨᱢᱟᱞ ᱢᱟᱭᱤᱱᱰ ᱨᱮᱱ ᱦᱚᱲ ᱠᱚᱫᱚ ᱢᱤᱫᱴᱟᱝ ᱦᱚᱲ ᱪᱮᱛᱟᱱ ᱡᱟᱦᱟᱸ ᱛᱤᱱᱟᱹᱜ ᱜᱮ ᱨᱟᱹᱜᱤ ᱟᱹᱲᱤᱥ ᱛᱟᱦᱮᱱ ᱢᱟᱥᱮ, ᱩᱱᱤ ᱫᱚ ᱛᱤᱥ ᱦᱚᱸ ᱢᱤᱫᱴᱟᱝ ᱦᱚᱲ ᱩᱱᱟᱹᱜ ᱞᱚᱜᱚᱱ ᱛᱮ ᱜᱚᱡᱮ ᱨᱮᱭᱟᱜ ᱥᱟᱦᱚᱥ ᱫᱚ ᱵᱟᱭ ᱧᱟᱢᱟ᱾ ᱟᱨ ᱚᱱᱟ ᱦᱚᱸ ᱰᱟᱹᱱ ᱫᱳᱥ ᱠᱟᱛᱮ, ᱡᱟᱦᱟᱸ ᱨᱮᱱᱟᱜ ᱫᱚ ᱠᱳᱱᱳ ᱯᱨᱚᱢᱟᱱ ᱜᱮ ᱵᱟᱹᱱᱩᱜᱼᱟ᱾ ᱤᱧ ᱤᱧᱟᱹᱜ ᱠᱟᱛᱷᱟ ᱡᱩᱫᱤᱧ ᱞᱟᱹᱭᱟ, ᱛᱟᱦᱚᱞᱮ ᱤᱧ ᱮᱠᱷᱚᱱᱳ ᱠᱚᱱᱯᱷᱤᱭᱩᱡᱽ᱾ ᱤᱧ ᱱᱤᱡᱮ ᱦᱚᱸ ᱵᱟᱹᱧ ᱵᱟᱲᱟᱭᱟ ᱟᱫᱚ ᱰᱟᱹᱱ ᱵᱷᱩᱛ ᱢᱮᱱᱟᱜ ᱠᱚᱣᱟ ᱥᱮ ᱵᱟᱝ᱾ ᱠᱟᱨᱚᱱ ᱤᱧᱟᱹᱜ ᱢᱮᱫ ᱥᱟᱢᱟᱝ ᱨᱮ ᱮᱢᱚᱱ ᱮᱢᱚᱱ ᱜᱷᱚᱴᱚᱱᱟ ᱜᱷᱚᱴᱟᱣ ᱠᱟᱱᱟ ᱥᱮ, ᱡᱟᱦᱟᱸ ᱠᱷᱟᱹᱛᱤᱨ ᱚᱠᱟᱴᱟᱜ ᱥᱟᱹᱨᱤ ᱟᱨ ᱚᱠᱟᱴᱟᱜ ᱮᱲᱮ ᱤᱧ ᱵᱟᱹᱧ ᱵᱩᱡᱷᱟᱹᱣ ᱫᱟᱲᱮᱭᱟᱜᱼᱟ᱾ ᱛᱚ ᱡᱟᱠ ᱜᱮ, ᱯᱨᱚᱛᱮᱠᱴᱟ ᱜᱷᱚᱴᱚᱱᱟ ᱨᱮᱭᱟᱜ ᱥᱮ ᱯᱨᱚᱛᱮᱠᱴᱟ ᱡᱤᱱᱤᱥ ᱨᱮᱭᱟᱜ ᱡᱩᱫᱤ ᱵᱮᱥ ᱫᱤᱠ ᱛᱟᱦᱮᱱᱟ, ᱛᱟᱦᱚᱞᱮ ᱵᱟᱹᱲᱤᱡ ᱫᱤᱠ ᱢᱟ ᱛᱟᱦᱮᱱ ᱜᱮᱭᱟ᱾ ᱚᱱᱠᱟᱜᱮ ᱵᱚᱸᱜᱟ ᱵᱩᱨᱩ ᱡᱩᱫᱤ ᱢᱮᱱᱟᱜ ᱠᱚᱣᱟ, ᱦᱚᱭᱛᱳ ᱰᱟᱹᱱ ᱵᱷᱩᱛ ᱦᱚᱸ ᱢᱮᱱᱟᱜ ᱠᱚᱜᱮᱭᱟ, ᱢᱮᱵᱤ᱾ ᱯᱚᱫᱚᱵᱤ ᱴᱩᱰᱩ ᱥᱟᱞᱟᱜ ᱡᱟᱦᱟᱸ ᱜᱷᱚᱴᱚᱱᱟ ᱜᱷᱚᱴᱟᱣ ᱟᱠᱟᱱᱟ, ᱱᱚᱣᱟ ᱫᱚ ᱢᱤᱫᱴᱟᱝ ᱟᱹᱰᱤ ᱵᱷᱚᱭᱚᱝᱠᱚᱨ, ᱟᱹᱰᱤ ᱡᱚᱜᱷᱚᱱᱱᱚ ᱢᱤᱫᱴᱟᱝ ᱜᱷᱚᱴᱚᱱᱟ᱾ ᱱᱤᱭᱟᱹ ᱡᱩᱜᱽ ᱨᱮ 2025 ᱥᱟᱞ ᱨᱮ ᱛᱤᱸᱜᱩ ᱠᱟᱛᱮ ᱢᱚᱱᱮ ᱦᱩᱭᱩᱜ ᱠᱟᱱᱟ ᱡᱮ ᱡᱚᱛᱚ ᱨᱮᱭᱟᱜ ᱡᱮᱢᱚᱱ ᱩᱱᱱᱚᱛᱤ ᱦᱩᱭᱩᱜ ᱠᱟᱱᱟ, ᱚᱱᱠᱟᱜᱮ ᱦᱚᱲ ᱜᱚᱡ ᱦᱚᱸ ᱟᱹᱰᱤ ᱩᱱᱱᱚᱛᱤ ᱰᱟᱦᱟᱨ ᱥᱮᱫ ᱢᱟᱲᱟᱝ ᱪᱟᱞᱟᱜ ᱠᱟᱱᱟ᱾ ᱢᱟᱱᱮ ᱱᱮᱛᱟᱨ ᱫᱚ ᱦᱚᱲ ᱜᱚᱡ ᱚᱠᱚᱭ ᱦᱚᱸ ᱪᱮᱫ ᱦᱚᱸ ᱵᱟᱠᱚ ᱢᱚᱱᱮᱭᱟᱜ ᱠᱟᱱᱟ᱾ ᱴᱨᱮᱱᱰ ᱨᱮ ᱪᱟᱞᱟᱜ ᱠᱟᱱᱟ ᱦᱚᱲ ᱜᱚᱡ᱾ ᱢᱤᱫᱴᱟᱝ ᱦᱚᱲ ᱠᱟᱛᱷᱟ ᱵᱟᱭ ᱟᱸᱡᱚᱢ ᱮᱫᱟ, ᱜᱚᱡ ᱠᱟᱭ ᱢᱮ᱾ ᱢᱤᱫᱴᱟᱝ ᱮᱠᱞᱟ ᱠᱩᱲᱤ ᱜᱤᱫᱽᱨᱟᱹᱢ ᱧᱟᱢ ᱠᱮᱫᱮᱭᱟ, ᱩᱱᱤᱭᱟᱜ ᱵᱷᱚᱨᱚᱢ ᱱᱟᱥᱟᱣ ᱠᱟᱛᱮ ᱩᱱᱤ ᱦᱚᱸ ᱜᱚᱡ ᱠᱟᱭ ᱢᱮ᱾ ᱦᱟᱥᱟ ᱡᱟᱭᱜᱟ ᱱᱤᱭᱮ ᱯᱨᱚᱵᱞᱮᱢ ᱪᱟᱞᱟᱜ ᱠᱟᱱᱟ, ᱚᱱᱟ ᱦᱟᱥᱟ ᱡᱟᱭᱜᱟ ᱥᱟᱞᱟᱜ ᱡᱚᱯᱲᱟᱣ ᱡᱟᱦᱟᱸ ᱛᱤᱱᱟᱹᱜ ᱦᱚᱲ ᱜᱚᱡ ᱠᱟᱠᱚ ᱢᱮ᱾ ᱢᱤᱫᱴᱟᱝ ᱵᱟᱹᱦᱩᱲᱤᱭᱟᱹ ᱮᱴᱟᱜ ᱠᱚᱲᱟ ᱜᱤᱫᱽᱨᱟᱹ ᱥᱟᱞᱟᱜ ᱫᱟᱹᱲ ᱠᱟᱱᱟ, ᱚᱱᱟ ᱦᱚᱸ ᱟᱡ ᱡᱟᱶᱟᱭ ᱜᱚᱡ ᱦᱚᱴᱚ ᱠᱟᱛᱮ᱾ ᱱᱚᱝᱠᱟ ᱦᱚᱲ ᱜᱚᱡ ᱜᱷᱚᱴᱚᱱᱟ ᱠᱚ ᱟᱭᱢᱟ ᱜᱷᱚᱴᱟᱜ ᱠᱟᱱᱟ ᱱᱚᱣᱟ ᱥᱤᱧᱚᱛ ᱫᱤᱥᱚᱢ ᱨᱮ᱾ ᱢᱤᱫᱴᱟᱝ ᱦᱚᱲ ᱜᱚᱡ ᱱᱮᱛᱟᱨ ᱫᱚ ᱠᱳᱱᱳ ᱵᱮᱯᱟᱨ ᱜᱮ ᱵᱟᱠᱚ ᱢᱚᱱᱮᱭᱟᱜ ᱠᱟᱱᱟ ᱠᱚ᱾ ᱥᱤᱢ ᱥᱩᱠᱨᱤ ᱞᱮᱠᱟ ᱢᱟᱜ ᱟᱭ ᱥᱟᱢᱟᱜ ᱟᱭ, ᱜᱚᱡ ᱠᱟᱭ ᱠᱷᱟᱱ ᱜᱮ ᱦᱩᱭᱱᱟ᱾ ᱯᱚᱫᱚᱵᱤ ᱴᱩᱰᱩ ᱱᱚᱜᱼᱚᱭ ᱡᱮ ᱠᱚ ᱜᱚᱡ ᱠᱮᱫᱮᱭᱟᱠᱚ, ᱱᱚᱣᱟ ᱫᱚ ᱢᱤᱫᱴᱟᱝ ᱵᱷᱤᱛᱛᱤᱦᱤᱱ, ᱯᱨᱚᱢᱟᱱᱦᱤᱱ ᱚᱱᱟ ᱠᱟᱛᱷᱟ ᱠᱷᱟᱹᱛᱤᱨ᱾ ᱩᱱᱤ ᱡᱮ ᱰᱟᱹᱱ ᱠᱟᱱᱟᱭ, ᱱᱚᱣᱟ ᱫᱚ ᱩᱱᱠᱩ ᱢᱚᱱᱮ ᱨᱮᱜᱮ ᱠᱚ ᱨᱮᱵᱮᱫ ᱫᱚᱦᱚ ᱟᱠᱟᱫ ᱛᱟᱦᱮᱸ ᱠᱟᱱᱟ᱾ ᱫᱮᱠᱷᱚ, ᱢᱤᱫᱴᱟᱝ ᱦᱚᱲ ᱰᱟᱹᱱ ᱠᱟᱱᱟᱭ, ᱩᱱᱤ ᱜᱚᱡᱮ ᱦᱩᱭᱩᱜᱼᱟ, ᱱᱚᱣᱟ ᱢᱚᱱᱮ ᱨᱮ ᱟᱹᱜᱩ ᱥᱮ ᱚᱱᱟ ᱞᱟᱹᱭ ᱵᱟᱲᱟ, ᱱᱚᱣᱟ ᱠᱚᱫᱚ ᱟᱛᱳ ᱨᱮᱱ ᱦᱚᱲ ᱫᱚ ᱩᱱᱟᱹᱜ ᱥᱚᱦᱚᱡ ᱛᱮᱫᱚ ᱵᱟᱠᱚ ᱥᱟᱦᱚᱥᱟᱠᱚ᱾ ᱩᱱᱠᱩᱣᱟᱜ ᱩᱱᱟᱹᱜ ᱥᱟᱦᱚᱥ ᱵᱟᱹᱱᱩᱜ ᱛᱟᱠᱚᱣᱟ ᱡᱮ ᱢᱤᱫᱴᱟᱝ ᱦᱚᱲ ᱴᱟᱴᱠᱟ ᱜᱮ ᱰᱟᱹᱱ ᱠᱚ ᱫᱳᱥᱮᱭᱟᱠᱚ ᱥᱮ ᱩᱱᱤ ᱜᱚᱡᱮ ᱨᱮᱭᱟᱜ ᱠᱟᱛᱷᱟ ᱠᱚ ᱞᱟᱹᱭ ᱟᱠᱚ᱾ ᱰᱟᱹᱱ ᱠᱟᱱᱟᱭ, ᱜᱚᱡᱮ ᱦᱩᱭᱩᱜᱼᱟ, ᱱᱚᱝᱠᱟᱱ ᱠᱟᱛᱷᱟ ᱫᱚ ᱚᱲᱟᱜ ᱦᱚᱲ ᱵᱷᱟᱹᱭ ᱵᱷᱟᱭᱟᱛ ᱜᱮᱠᱚ ᱨᱚᱴᱟᱣ ᱟᱠᱚ᱾ ᱚᱱᱟ ᱜᱷᱚᱨ ᱥᱩᱛᱨᱚ ᱵᱤᱵᱷᱤᱥᱚᱱ ᱡᱮᱢᱚᱱ, ᱚᱱᱠᱟ ᱜᱮ ᱟᱨᱠᱤ᱾ ᱚᱲᱟᱜ ᱨᱮᱱ ᱢᱟᱨᱟᱝ ᱦᱚᱲ, ᱜᱤᱫᱽᱨᱟᱹ ᱯᱤᱫᱽᱨᱟᱹ ᱡᱷᱚᱛᱚ ᱠᱚ ᱵᱟᱰᱟᱭ ᱛᱟᱦᱮᱸᱫ ᱠᱚ, ᱡᱷᱚᱛᱚ ᱠᱚ ᱢᱚᱱᱮ ᱟᱠᱟᱫ ᱛᱟᱦᱮᱸ ᱠᱟᱱᱟ ᱡᱮ ᱩᱱᱤ ᱫᱚᱭ ᱰᱟᱹᱱ ᱜᱮᱭᱟᱭ᱾ ᱟᱵᱚ ᱜᱮ ᱡᱩᱫᱤ ᱱᱚᱝᱠᱟ ᱵᱚᱛᱚᱨᱟᱱᱟᱜ ᱜᱷᱚᱴᱚᱱᱟ ᱵᱚᱱ ᱵᱟᱲᱟᱭ ᱠᱟᱜᱼᱟ ᱵᱚᱱ, ᱵᱩᱡᱽ ᱠᱟᱜᱼᱟ ᱵᱚᱱ, ᱛᱟᱦᱞᱮ ᱟᱵᱚ ᱜᱮ ᱢᱚᱱᱮ ᱨᱮ ᱢᱤᱫᱴᱟᱝ ᱦᱤᱫᱤᱡ ᱫᱚ ᱛᱟᱦᱮᱱ ᱛᱟᱵᱚᱱ ᱜᱮᱭᱟ᱾ ᱛᱚ ᱚᱱᱠᱟ ᱜᱮ ᱩᱱᱤ ᱢᱤᱱᱚᱛᱤ ᱥᱮ ᱪᱮᱫ ᱛᱟᱭ ᱧᱩᱛᱩᱢ ᱩᱱᱤ ᱜᱤᱫᱽᱨᱟᱹ ᱫᱚ, ᱩᱱᱤ ᱵᱟᱲᱟᱭ ᱟᱠᱟᱫ ᱛᱟᱦᱮᱸᱫ ᱡᱮ ᱟᱡ ᱛᱟᱞᱟ ᱟᱭᱳ ᱫᱚᱭ ᱰᱟᱹᱱ ᱜᱮᱭᱟ, ᱵᱟᱭ ᱵᱷᱟᱜᱮᱭᱟ, ᱚᱱᱟ ᱠᱷᱟᱹᱛᱤᱨ ᱢᱚᱱᱮ ᱨᱮ ᱢᱤᱫᱴᱟᱝ ᱦᱤᱫᱤᱡ ᱡᱟᱱᱟᱢ ᱟᱠᱟᱫᱮ ᱛᱟᱦᱮᱸ ᱠᱟᱱᱟ᱾ ᱟᱨᱦᱚᱸ ᱠᱟᱹᱞᱤ ᱯᱩᱡᱟᱹ ᱞᱮᱠᱟᱱ ᱫᱤᱱ ᱨᱮ ᱩᱱᱤ ᱟᱨᱦᱚᱸ ᱟᱡ ᱛᱟᱞᱟ ᱟᱭᱳᱭ ᱧᱟᱢ ᱠᱮᱫᱮᱭᱟ, ᱛᱟᱦᱞᱮ ᱩᱱᱤ ᱡᱮ ᱵᱚᱛᱚᱨᱚᱜᱼᱟ, ᱱᱚᱣᱟ ᱫᱚ ᱥᱟᱵᱷᱟᱵᱤᱠ᱾ ᱵᱟᱴ ᱠᱳᱱᱳ ᱯᱨᱚᱢᱟᱱ ᱪᱷᱟᱲᱟᱭ ᱢᱤᱫᱴᱟᱝ ᱫᱷᱟᱨᱚᱱᱟ ᱠᱟᱛᱮ ᱢᱤᱫᱴᱟᱝ ᱦᱚᱲ ᱜᱚᱡ, ᱱᱚᱣᱟ ᱫᱚ ᱵᱟᱝ ᱴᱷᱤᱠᱟ᱾ ᱟᱨ ᱡᱩᱫᱤ ᱯᱨᱚᱢᱟᱱ ᱛᱟᱦᱮᱱ ᱨᱮᱦᱚᱸ ᱢᱤᱫᱴᱟᱝ ᱦᱚᱲ ᱱᱚᱝᱠᱟ ᱴᱟᱴᱠᱟ ᱜᱮᱢ ᱜᱚᱡ ᱜᱤᱰᱤ ᱠᱟᱭᱟ, ᱢᱟᱱᱮ ᱪᱮᱫ ᱢᱟᱜᱱᱟ ᱠᱟᱱᱟ ᱥᱮ ᱪᱮᱫ ᱢᱤᱫᱴᱟᱝ ᱦᱚᱲ ᱜᱚᱡ ᱫᱚ? ᱟᱪᱪᱷᱟ, ᱯᱚᱫᱚᱵᱤ ᱴᱩᱰᱩ ᱫᱚ ᱰᱟᱹᱱ ᱛᱟᱦᱮᱸ ᱠᱟᱱᱟᱭ, ᱚᱞᱚᱠᱤᱠ ᱫᱟᱲᱮ ᱦᱚᱸ ᱛᱟᱦᱮᱸ ᱠᱟᱱ ᱛᱟᱭᱟ᱾ ᱛᱟᱦᱚᱞᱮ ᱡᱚᱠᱷᱚᱱ ᱠᱚ ᱜᱚᱡ ᱠᱮᱫᱮᱭᱟ, ᱩᱱ ᱚᱠᱛᱚ ᱟᱡ ᱟᱡᱛᱮ ᱵᱟᱭ ᱵᱟᱧᱪᱟᱣ ᱞᱮᱱᱟ ᱪᱮᱫᱟᱜ? ᱞᱟᱹᱭᱟᱠᱚ ᱰᱟᱹᱱ ᱫᱚ ᱦᱚᱲ ᱠᱚ ᱡᱚᱢ ᱠᱚᱣᱟ ᱠᱚ, ᱥᱟᱺᱜᱤᱧ ᱠᱷᱚᱱᱟᱜ ᱠᱚ ᱪᱟᱞᱟᱱ ᱫᱟᱲᱮᱭᱟᱜᱼᱟ, ᱱᱩᱱᱟᱹᱜ ᱫᱟᱲᱮ ᱛᱟᱠᱚ, ᱚᱛᱷᱚᱪᱚ ᱯᱚᱫᱚᱵᱤ ᱴᱩᱰᱩ ᱫᱚ ᱟᱡ ᱨᱮᱱ ᱚᱲᱟᱜ ᱦᱚᱲᱟᱜ ᱛᱤ ᱛᱮᱭ ᱜᱚᱡ ᱦᱚᱪᱚᱭᱮᱱᱟ, ᱵᱟᱭ ᱵᱟᱧᱪᱟᱣ ᱫᱟᱲᱮᱭᱟᱫᱟ᱾ ᱩᱱᱤ ᱡᱩᱫᱤ ᱰᱟᱹᱱᱮ ᱦᱩᱭ ᱠᱚᱜ ᱠᱮᱭᱟ, ᱛᱚᱵᱮ ᱠᱷᱟᱱ ᱡᱟᱦᱟᱸᱭ ᱩᱱᱤ ᱠᱚ ᱜᱚᱡᱮ ᱠᱟᱱᱟ ᱠᱚ, ᱩᱱᱠᱩ ᱜᱮ ᱟᱡ ᱮ ᱜᱚᱡ ᱫᱟᱲᱮᱭᱟᱠᱚ ᱠᱮᱭᱟ᱾ ᱟᱨ ᱵᱟᱝᱠᱷᱟᱱ ᱛᱤ ᱡᱟᱸᱜᱟ ᱛᱚ ᱚᱞᱚᱥ ᱠᱟᱛᱮ ᱫᱚᱦᱚ ᱫᱟᱲᱮᱭᱟᱜ ᱛᱟᱠᱚ ᱠᱮᱭᱟ ᱥᱮ᱾ ᱱᱚᱣᱟ ᱠᱚᱢᱟ ᱩᱱᱤᱭᱟᱜ ᱫᱚ ᱪᱩᱴᱠᱤ ᱥᱚᱢᱟᱱ ᱠᱟᱹᱢᱤ ᱠᱟᱱ ᱛᱟᱭᱟ, ᱦᱮᱸ ᱥᱮ ᱵᱟᱝ? ᱱᱚᱜᱼᱚᱭ ᱡᱮ ᱨᱟᱹᱜᱤ ᱛᱮ, ᱟᱹᱲᱤᱥ ᱛᱮ ᱢᱤᱫ ᱦᱚᱲ ᱜᱚᱡ ᱠᱟᱛᱮ ᱵᱟᱨᱭᱟ ᱠᱟᱹᱴᱤᱡ ᱠᱟᱹᱴᱤᱡ ᱜᱤᱫᱽᱨᱟᱹ ᱯᱮ ᱴᱩᱣᱟᱹᱨ ᱜᱤᱰᱤ ᱠᱟᱜ ᱠᱤᱱᱟ, ᱱᱩᱝᱠᱤᱱᱟᱜ ᱵᱷᱚᱵᱤᱥᱥᱚᱛ ᱱᱤᱛᱚᱜ ᱪᱮᱫ ᱦᱩᱭᱩᱜᱼᱟ? ᱜᱚᱡ ᱟᱠᱟᱱ ᱛᱤᱨᱞᱟᱹ ᱨᱮᱱ ᱟᱡ ᱟᱭᱳᱭ ᱞᱟᱹᱭ ᱮᱫᱟ ᱡᱮ ᱠᱷᱟᱹᱯᱟᱹᱨᱤ ᱮᱦᱚᱵ ᱠᱟᱛᱮ ᱩᱱᱤ ᱫᱚ ᱜᱚᱲᱚ ᱦᱟᱛᱟᱣ ᱞᱟᱹᱜᱤᱫ ᱯᱩᱞᱤᱥ ᱴᱷᱮᱱᱮ ᱪᱟᱞᱟᱣ ᱞᱮᱱᱟ᱾ ᱚᱱᱟ ᱢᱟᱲᱟᱝ ᱚᱱᱟ ᱟᱹᱛᱩ ᱨᱮᱱ ᱡᱟᱦᱟᱸᱭ ᱢᱮᱢᱵᱟᱨ, ᱩᱱᱤ ᱴᱷᱮᱱᱮ ᱪᱟᱞᱟᱣ ᱞᱮᱱᱟ᱾ ᱩᱱᱤ ᱢᱮᱢᱵᱟᱨ ᱦᱚᱦᱚ ᱪᱷᱚᱴ ᱪᱮᱫᱟᱜ ᱵᱟᱭ ᱪᱟᱞᱟᱣ ᱞᱮᱱᱟ ᱚᱱᱟ ᱡᱟᱭᱜᱟ ᱨᱮ? ᱟᱨ ᱚᱱᱟ ᱟᱹᱛᱩ ᱨᱮᱱ ᱦᱚᱲ ᱜᱮ ᱵᱟᱝ ᱚᱠᱟ ᱨᱮᱠᱚ ᱛᱟᱦᱮᱸ ᱠᱟᱱᱟ? ᱪᱮᱫᱟᱜ ᱩᱱᱠᱩ ᱵᱟᱠᱚ ᱥᱮᱴᱮᱨ ᱞᱮᱱᱟ? ᱪᱮᱫᱟᱜ ᱩᱱᱠᱩ ᱵᱟᱠᱚ ᱪᱷᱟᱰᱟᱣ ᱞᱮᱫ ᱠᱚᱣᱟ? ᱩᱱᱟᱹᱜ ᱫᱟᱭᱤᱛᱛᱚ ᱜᱮᱭᱟᱱᱦᱤᱱ ᱢᱮᱢᱵᱟᱨ ᱟᱨ ᱢᱚᱱᱩᱥᱚᱛᱛᱚᱦᱤᱱ ᱟᱹᱛᱩ ᱦᱚᱲ ᱠᱟᱱᱟ ᱯᱮ? ᱤᱧ ᱫᱚ ᱵᱟᱹᱧ ᱵᱟᱲᱟᱭᱟ ᱩᱱᱠᱩ ᱥᱟᱞᱟᱜ ᱟᱹᱛᱩ ᱦᱚᱲᱟᱜ ᱪᱮᱫᱠᱟ ᱥᱟᱹᱜᱟᱹᱭ ᱠᱟᱱ ᱛᱟᱯᱮᱭᱟ᱾ ᱮᱱᱛᱮ ᱨᱮᱦᱚᱸ ᱛᱚ ᱫᱩᱠ ᱨᱮ ᱵᱤᱯᱚᱫ ᱨᱮ ᱜᱚᱲᱚ ᱜᱚᱯᱚᱲᱚ ᱠᱟᱛᱮ ᱛᱟᱦᱮᱸ ᱞᱟᱹᱜᱤᱫ ᱜᱮᱛᱚ ᱢᱤᱫ ᱟᱹᱛᱩ ᱨᱮᱵᱚᱱ ᱛᱟᱦᱮᱱ ᱠᱟᱱᱟ, ᱵᱟᱝᱠᱷᱟᱱ ᱛᱚ ᱦᱟᱸᱰᱮ ᱱᱟᱰᱮ ᱜᱮᱵᱚᱱ ᱛᱟᱦᱮᱸ ᱠᱚᱜᱼᱟ ᱥᱮ᱾ ᱢᱤᱫᱴᱟᱝ ᱜᱤᱫᱽᱨᱟᱹᱭ ᱞᱟᱹᱭ ᱠᱮᱫᱟ ᱡᱮ ᱯᱚᱫᱚᱵᱤ ᱴᱩᱰᱩ ᱧᱮᱞᱛᱮ ᱵᱚᱛᱚᱨ ᱟᱠᱟᱱᱟ᱾ ᱢᱟᱱᱟᱣ ᱦᱩᱭᱱᱟ᱾ ᱟᱹᱛᱩ ᱢᱚᱬᱮ ᱦᱚᱲ ᱛᱚᱠᱚ ᱛᱟᱦᱮᱸ ᱠᱟᱱᱟ᱾ ᱫᱚᱥᱟᱨ ᱦᱤᱞᱳᱜ ᱟᱹᱛᱩ ᱢᱚᱬᱮ ᱦᱚᱲ ᱯᱮ ᱡᱟᱣᱨᱟ ᱟᱠᱚ ᱠᱮᱭᱟ, ᱢᱤᱫᱴᱟᱝ ᱥᱚᱞᱤᱰ ᱯᱨᱚᱢᱟᱱ ᱩᱫᱩᱜ ᱠᱟᱛᱮ ᱯᱮ ᱞᱟᱹᱭ ᱩᱰᱩᱠ ᱠᱮᱭᱟ ᱡᱮ ᱱᱩᱭ ᱫᱚ ᱱᱚᱝᱠᱟᱱᱟ ᱢᱮᱱᱛᱮ, ᱟᱞᱮ ᱫᱚᱭ ᱱᱚᱝᱠᱟᱭᱮᱫ ᱞᱮᱭᱟ᱾ ᱛᱟᱨᱯᱚᱨᱮ ᱟᱹᱛᱩ ᱦᱚᱲ ᱜᱮᱠᱚ ᱵᱤᱪᱟᱹᱨ ᱠᱮᱭᱟ ᱠᱚ᱾ ᱢᱮᱱᱠᱷᱟᱱ ᱵᱟᱝ, ᱟᱯᱮ ᱫᱚ ᱟᱯᱮᱭᱟᱜ ᱨᱟᱹᱜᱤ ᱛᱮ ᱟᱹᱲᱤᱥ ᱛᱮ ᱜᱤᱨ ᱜᱤᱨᱟᱹᱣ ᱠᱟᱛᱮ ᱩᱱᱤ ᱯᱮ ᱜᱚᱡ ᱠᱟᱫᱮᱭᱟ ᱯᱮ᱾ ᱛᱟᱨᱯᱚᱨᱮ ᱪᱮᱫ ᱦᱩᱭᱱᱟ? ᱟᱯᱮ ᱛᱚ ᱟᱯᱮ ᱛᱮᱜᱮ ᱛᱚ ᱟᱯᱮᱭᱟᱜ ᱡᱟᱸᱜᱟ ᱨᱮᱫᱚ ᱢᱟᱜ ᱮᱱᱟ ᱯᱮ ᱥᱮ᱾ ᱟᱥᱚᱞᱮ ᱥᱮ ᱱᱩᱝᱠᱩ ᱞᱮᱠᱟᱱ ᱦᱚᱲ ᱥᱟᱞᱟᱜ ᱫᱚ ᱱᱚᱝᱠᱟ ᱜᱮ ᱦᱩᱭᱩᱜ ᱞᱟᱹᱠᱛᱤ ᱠᱟᱱᱟ᱾ ᱡᱩᱫᱤ ᱯᱩᱞᱤᱥ ᱯᱨᱚᱥᱟᱥᱚᱱ ᱴᱷᱤᱠ ᱴᱷᱟᱠ ᱠᱚ ᱛᱟᱦᱮᱱᱟᱠᱚ, ᱠᱮᱴᱮᱡ ᱧᱚᱜ, ᱛᱟᱦᱚᱞᱮ ᱱᱩᱝᱠᱩ ᱫᱚ ᱡᱮᱢᱚᱱ ᱥᱟᱨᱟ ᱡᱤᱭᱚᱱ ᱡᱮᱞ ᱨᱮᱜᱮ ᱠᱚ ᱥᱮᱭᱟᱜ ᱢᱟᱠᱚ᱾ ᱢᱤᱫᱴᱟᱝ ᱫᱤᱥᱚᱢ ᱨᱮ ᱢᱮᱱᱟᱜ ᱵᱚᱱᱟ, ᱪᱮᱫ ᱨᱮᱭᱟᱜ ᱱᱩᱱᱟᱹᱜ ᱨᱟᱹᱜᱤ ᱟᱹᱲᱤᱥ ᱛᱟᱵᱚᱱ ᱮᱠᱮ ᱚᱯᱚᱨᱮᱨ ᱯᱨᱚᱛᱤ? ᱛᱮᱦᱮᱧ ᱢᱮᱱᱟᱜ ᱵᱚᱱᱟ, ᱜᱟᱯᱟ ᱵᱟᱝ ᱦᱚᱸᱵᱚᱱ ᱛᱟᱦᱮᱸ ᱫᱟᱲᱮᱭᱟᱜᱼᱟ᱾ ᱛᱤᱨᱮ ᱪᱮᱫ ᱪᱤᱠᱟᱹᱜᱼᱟ ᱚᱠᱚᱭ ᱦᱚᱸ ᱵᱟᱵᱚᱱ ᱵᱟᱲᱟᱭᱟ᱾ ᱛᱚᱵᱮ ᱪᱮᱫ ᱨᱮᱭᱟᱜ ᱱᱩᱱᱟᱹᱜ ᱚᱦᱚᱝᱠᱟᱨ ᱛᱟᱵᱚᱱ? ᱢᱤᱫ ᱦᱚᱲ ᱪᱮᱛᱟᱱ ᱨᱟᱹᱜᱤ ᱠᱟᱛᱮ ᱠᱟᱹᱴᱤᱡ ᱠᱟᱹᱴᱤᱡ ᱜᱤᱫᱽᱨᱟᱹᱣᱟᱜ ᱠᱟᱛᱷᱟ ᱵᱟᱯᱮ ᱫᱤᱥᱟᱹ ᱞᱮᱫᱟ᱾ ᱪᱤᱠᱟᱹᱛᱮ ᱱᱩᱱᱟᱹᱜ ᱢᱚᱱᱩᱥᱚᱛᱛᱚ ᱜᱮᱭᱟᱱᱦᱤᱱ ᱦᱚᱲ ᱯᱮ ᱦᱩᱭᱱᱟ ᱯᱮ? ᱛᱚ ᱡᱟᱠ ᱜᱮ, ᱢᱤᱫᱴᱟᱝ ᱯᱚᱫᱚᱵᱤ ᱴᱩᱰᱩᱣᱟᱜ ᱡᱤᱣᱤ ᱪᱟᱞᱟᱣᱮᱱ ᱛᱟᱭᱟ᱾ ᱱᱚᱝᱠᱟ ᱠᱟᱛᱮ ᱡᱮᱱᱚ ᱟᱫᱚ ᱚᱠᱚᱭ ᱯᱚᱫᱚᱵᱤ ᱴᱩᱰᱩᱣᱟᱜ ᱦᱚᱸ ᱡᱤᱣᱤ ᱟᱞᱚ ᱪᱟᱞᱟᱜ ᱛᱟᱠᱚ ᱢᱟ᱾ ᱡᱟᱦᱟᱱᱟᱜ ᱯᱨᱚᱵᱞᱮᱢ ᱦᱩᱭᱩᱜᱼᱟ, ᱯᱨᱚᱵᱞᱮᱢ ᱥᱚᱞᱵᱷ ᱨᱮᱱᱟᱜ ᱰᱟᱦᱟᱨ ᱵᱚᱱ ᱯᱟᱸᱡᱟᱭ ᱢᱟ᱾ ᱢᱤᱫᱴᱟᱝ ᱦᱚᱲ ᱜᱚᱡ ᱠᱳᱱᱳ ᱯᱨᱚᱵᱞᱮᱢ ᱨᱮᱱᱟᱜ ᱥᱚᱞᱤᱭᱩᱥᱚᱱ ᱵᱟᱝ ᱦᱩᱭ ᱫᱟᱲᱮᱭᱟᱜᱼᱟ᱾ ᱨᱟᱹᱜᱤ ᱟᱹᱲᱤᱥ ᱡᱟᱦᱟᱱᱟᱜ ᱜᱮ ᱛᱟᱦᱮᱸ ᱦᱚᱪᱚᱣᱟᱱ, ᱫᱩᱠ ᱵᱤᱯᱚᱫ ᱨᱮ ᱟᱹᱛᱩ ᱦᱚᱲ ᱫᱟᱹᱲ ᱥᱩᱨᱩᱜ ᱟᱹᱰᱤ ᱞᱟᱹᱠᱛᱤ ᱢᱮᱱᱟᱜᱼᱟ᱾ ᱟᱯᱮ ᱱᱚᱣᱟ ᱵᱟᱨᱮᱛᱮ ᱪᱮᱫ ᱯᱮ ᱞᱟᱹᱭᱫᱟ? ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱪᱚᱞᱚ, ᱢᱩᱪᱟᱹᱫ ᱡᱚᱦᱟᱨ᱾